ᱟᱨ ᱛᱤᱦᱤᱧ ᱡᱟᱦᱟᱸ ᱱᱚᱣᱟ ᱯᱩᱨᱩᱞᱤᱭᱟᱹ ᱥᱟᱱᱛᱟᱞᱤ ᱤᱭᱩᱴᱩᱵᱟᱨ ᱜᱨᱩᱯ ᱨᱮ ᱡᱟᱦᱟᱸ ᱢᱮᱥᱮᱡᱽ ᱥᱮ ᱢᱤᱫᱴᱤᱡ ᱫᱩᱯᱲᱩᱵ ᱨᱮᱱᱟᱜ ᱡᱟᱦᱟᱸ ᱜᱟᱞᱢᱟᱨᱟᱣ ᱵᱚᱱ ᱞᱟᱹᱭ ᱞᱮᱫᱟ, ᱥᱟᱶ ᱥᱟᱶᱛᱮ ᱮᱱᱴᱟᱨᱴᱮᱱᱢᱮᱱᱴ ᱥᱟᱱᱛᱟᱞᱤ ᱚᱱᱟ ᱜᱨᱩᱯ ᱨᱮ ᱵᱚᱱ ᱞᱟᱹᱭ ᱞᱮᱫᱟ, ᱚᱱᱟ ᱫᱚ ᱛᱤᱦᱤᱧ ᱫᱚ ᱢᱚᱴᱟᱢᱩᱴᱤ ᱞᱮ ᱥᱟᱹᱠᱷᱤ ᱥᱚᱵᱷᱟ ᱠᱮᱫᱟ᱾ ᱟᱨ ᱱᱚᱣᱟ ᱢᱤᱴᱤᱝ ᱨᱮ ᱥᱮ ᱱᱚᱣᱟ ᱫᱩᱯᱲᱩᱵ ᱨᱮ ᱟᱞᱮ ᱢᱚᱴᱟᱢᱩᱴᱤ ᱟᱞᱳᱪᱚᱱᱟ ᱦᱩᱭᱱᱟ ᱡᱮ ᱢᱤᱫᱴᱮᱡ ᱤᱭᱩᱱᱤᱴ ᱛᱮᱭᱟᱨ ᱠᱟᱛᱮ ᱥᱮ ᱤᱭᱩᱱᱤᱴ ᱛᱟᱞᱟ ᱛᱮᱜᱮ ᱢᱤᱫᱴᱮᱱ ᱱᱚᱣᱟ ᱯᱩᱨᱩᱞᱤᱭᱟᱹ ᱡᱮᱞᱟ ᱨᱮ ᱡᱟᱦᱟᱸ ᱛᱤᱱᱟᱹᱜ ᱠᱟᱹᱢᱤ ᱦᱚᱨᱟ ᱠᱚ ᱦᱩᱭᱩᱜ ᱠᱟᱱᱟ, ᱡᱚᱛᱚ ᱵᱚᱱ ᱥᱟᱹᱠᱷᱤ ᱥᱚᱵᱷᱟᱭ ᱢᱟ, ᱡᱚᱛᱚ ᱦᱚᱲ ᱜᱮ ᱥᱟᱞᱟ ᱜᱚᱴᱟ ᱠᱟᱛᱮ᱾ ᱥᱟᱶ ᱥᱟᱶᱛᱮ ᱱᱚᱣᱟ ᱢᱤᱴᱤᱝ ᱨᱮ ᱟᱨ ᱢᱤᱫᱴᱮᱡ ᱜᱟᱞᱢᱟᱨᱟᱣ ᱦᱩᱭᱱᱟ, ᱡᱮᱢᱚᱱ ᱚᱱᱮ ᱡᱚᱛᱚ ᱦᱚᱲ ᱜᱮ ᱠᱚᱢ ᱵᱮᱥᱤ ᱢᱤᱣᱡᱤᱠ ᱵᱷᱤᱰᱤᱭᱳ ᱠᱚᱨᱮ ᱥᱮ ᱥᱚᱨᱴ ᱯᱷᱤᱞᱢ ᱠᱚᱨᱮ ᱵᱚᱱ ᱠᱟᱹᱢᱤ ᱠᱟᱱᱟ᱾ ᱵᱷᱤᱭᱩᱡᱽ ᱠᱚ ᱠᱚᱢ ᱠᱷᱟᱹᱛᱤᱨ ᱛᱮ ᱦᱳᱭᱛᱳ ᱡᱟᱦᱟᱸᱭᱟᱜ ᱵᱷᱤᱭᱩᱡᱽ ᱵᱷᱟᱹᱞᱤ ᱦᱩᱭᱩᱜ ᱠᱟᱱᱟ, ᱩᱱᱠᱩ ᱫᱚᱠᱚ ᱞᱟᱸᱫᱟᱭᱮᱫᱟ ᱠᱚ, ᱟᱨ ᱡᱟᱦᱟᱸᱭᱟᱜ ᱠᱚᱢ, ᱩᱱᱠᱩ ᱫᱚᱠᱚ ᱨᱟᱜ ᱡᱚᱱᱟᱜ ᱠᱟᱱᱟ᱾ ᱚᱱᱠᱟ ᱦᱚᱸ ᱥᱤᱪᱩᱭᱮᱥᱚᱱ ᱧᱮᱞ ᱦᱩᱭ ᱠᱟᱱᱟ᱾ ᱟᱫᱚ ᱱᱚᱣᱟ ᱜᱨᱩᱯ ᱨᱮ ᱚᱱᱟᱜᱮ ᱟᱞᱳᱪᱚᱱᱟ ᱦᱩᱭᱱᱟ ᱡᱮ ᱡᱟᱦᱟᱸ ᱛᱤᱱᱟᱹᱜ ᱱᱚᱰᱮ ᱯᱨᱚᱰᱭᱩᱥᱟᱨ ᱠᱚ ᱥᱮ ᱪᱮᱱᱮᱞ ᱳᱱᱟᱨ ᱠᱚ ᱦᱮᱱᱟᱜ ᱠᱚᱣᱟ, ᱡᱚᱛᱚ ᱦᱚᱲ ᱠᱚ ᱢᱟᱱᱮ ᱱᱤᱡᱮ ᱱᱤᱡᱮᱨ ᱠᱚᱢᱤᱭᱩᱱᱤᱴᱤ ᱠᱷᱚᱡ ᱠᱚ ᱨᱤᱯᱳᱥᱴ ᱞᱮᱠᱷᱟᱱ ᱵᱷᱤᱭᱩᱡᱽ ᱠᱚᱦᱚᱸ ᱵᱟᱹᱲᱛᱤᱜᱼᱟ, ᱤᱱᱟᱹᱠᱷᱟᱱ ᱯᱨᱚᱰᱭᱩᱥᱟᱨ ᱠᱚᱦᱚᱸ ᱞᱟᱦᱟ ᱦᱤᱡᱩᱜ ᱠᱚ ᱠᱟᱹᱢᱤ ᱞᱟᱹᱜᱤᱫ᱾ ᱚᱱᱟ ᱨᱮᱱᱟᱜ ᱟᱞᱳᱪᱚᱱᱟ ᱥᱟᱶ ᱥᱟᱶᱛᱮ ᱢᱤᱫᱴᱮᱱ ᱠᱚᱢᱤᱴᱤ ᱡᱟᱦᱟᱸ ᱜᱚᱴᱷᱚᱱ ᱦᱩᱭᱱᱟ, ᱚᱱᱟ ᱠᱚᱢᱤᱴᱤ ᱨᱮᱱᱟᱜ ᱧᱩᱛᱩᱢ ᱫᱚ ᱦᱟᱸᱜ ᱱᱚᱝᱠᱟ ᱪᱷᱟᱹᱴᱭᱟᱹᱨ ᱦᱩᱭᱱᱟ, ᱯᱩᱨᱩᱞᱤᱭᱟ ᱥᱟᱱᱛᱟᱞᱤ ᱯᱷᱤᱞᱢ ᱮᱥᱳᱥᱤᱭᱮᱥᱚᱱ᱾ ᱟᱫᱚ ᱱᱚᱣᱟ ᱨᱮ ᱡᱟᱦᱟᱸ ᱛᱤᱱᱟᱹᱜ ᱟᱵᱚ ᱠᱟᱹᱢᱤᱭᱟᱹ ᱠᱚ ᱛᱟᱵᱚᱱ ᱥᱮ ᱡᱟᱦᱟᱸᱭ ᱠᱚ ᱞᱤᱰ ᱟᱠᱚ, ᱩᱱᱠᱩ ᱠᱚᱫᱚ ᱦᱟᱸᱜ ᱢᱚᱴᱟᱢᱩᱴᱤ ᱥᱟᱵ ᱫᱚᱦᱚ ᱦᱩᱭ ᱠᱟᱱᱟ ᱡᱮ ᱟᱵᱚ ᱠᱚ ᱢᱚᱫᱽᱫᱷᱮ ᱜᱮ᱾ ᱟᱨ ᱛᱟᱨ ᱢᱚᱫᱽᱫᱷᱮ ᱠᱤᱪᱷᱩ ᱠᱤᱪᱷᱩ ᱫᱚᱧ ᱞᱟᱹᱭ ᱫᱚᱦᱚᱭᱮᱫ ᱠᱚ ᱛᱟᱵᱚᱱᱟ᱾ ᱥᱟᱢᱞᱟᱞ ᱵᱟᱹᱵᱩ ᱢᱮᱱᱟᱭ ᱛᱟᱵᱚᱱᱟ, ᱥᱟᱶ ᱥᱟᱶᱛᱮ ᱤᱧ ᱦᱚᱸ, ᱟᱨ ᱥᱟᱶ ᱥᱟᱶᱛᱮ ᱟᱵᱚᱨᱮᱱ ᱵᱤᱠᱨᱚᱢ ᱵᱚᱭᱦᱟ, ᱥᱟᱶᱛᱮ ᱟᱨᱚ ᱢᱟᱱᱮ ᱡᱚᱛᱚ ᱜᱨᱩᱯ ᱨᱮᱱ ᱜᱮ᱾ ᱟᱫᱚ ᱦᱟᱸᱜ ᱫᱤᱱᱟᱱᱟᱛᱷ ᱦᱮᱱᱟᱭᱟ, ᱩᱱᱠᱩ ᱠᱚ ᱟᱯᱟᱛᱚᱛᱚ ᱫᱚᱦᱚ ᱦᱩᱭᱱᱟ᱾ ᱛᱚ ᱱᱤᱭᱟᱹ ᱨᱮᱱᱟᱜ ᱟᱨ ᱢᱤᱫᱴᱮᱱ ᱢᱤᱴᱤᱝ ᱦᱟᱸᱜ ᱫᱚᱥᱨᱟ ᱵᱚᱱ ᱫᱚᱦᱚᱭᱟᱵᱚᱱ, ᱪᱷᱩᱴᱤ ᱫᱤᱱ ᱧᱮᱞ ᱠᱟᱛᱮ ᱜᱮ, ᱱᱮᱠᱥᱴ ᱥᱟᱱᱰᱮ ᱦᱩᱭ ᱫᱟᱲᱮᱭᱟᱜᱼᱟ, ᱛᱟᱨᱯᱚᱨᱮ ᱥᱟᱱᱰᱮ ᱦᱩᱭ ᱫᱟᱲᱮᱭᱟᱜᱼᱟ᱾ ᱟᱫᱚ ᱦᱟᱸᱜ ᱱᱤᱭᱟᱹ ᱵᱟᱨ ᱡᱟᱦᱟᱸ ᱛᱤᱱᱟᱹᱜ ᱵᱟᱵᱚᱱ ᱦᱮᱡ ᱞᱮᱱᱟ, ᱟᱵᱚ ᱡᱟᱦᱟᱸ ᱛᱤᱱᱟᱹᱜ ᱯᱨᱚᱰᱭᱩᱥᱟᱨ ᱠᱚ ᱥᱮ ᱮᱠᱴᱟᱨ ᱠᱚ ᱥᱮ ᱥᱤᱝᱜᱟᱨ, ᱞᱤᱨᱤᱥᱤᱥᱴ, ᱢᱤᱣᱡᱤᱥᱤᱭᱟᱱ, ᱟᱫᱚ ᱱᱮᱠᱥᱴ ᱢᱤᱴᱤᱝ ᱨᱮ ᱟᱞᱮᱭᱟᱜ ᱟᱥ ᱛᱟᱦᱮᱱᱟ ᱥᱮ ᱤᱧᱟᱹᱜ ᱯᱟᱨᱥᱚᱱᱟᱞᱤ ᱟᱥ ᱦᱚᱸ ᱛᱟᱦᱮᱱᱟ ᱡᱮ ᱚᱱᱟ ᱢᱤᱴᱤᱝ ᱨᱮᱫᱚ ᱵᱚᱱ ᱮᱴᱮᱱᱰ ᱢᱟ᱾ ᱟᱨ ᱱᱚᱣᱟ ᱡᱟᱦᱟᱸ ᱠᱚᱢᱤᱴᱤ ᱜᱚᱴᱷᱚᱱ ᱦᱩᱭᱱᱟ ᱯᱩᱨᱩᱞᱤᱭᱟᱹ ᱥᱟᱱᱛᱟᱞᱤ ᱯᱷᱤᱞᱢ ᱮᱥᱳᱥᱤᱭᱮᱥᱚᱱ, ᱱᱚᱣᱟ ᱨᱮᱵᱚᱱ ᱡᱳᱜᱽᱫᱟᱱ ᱢᱟ ᱟᱨ ᱜᱚᱲᱚ ᱥᱚᱯᱚᱦᱚᱫ ᱠᱟᱛᱮ ᱟᱵᱚᱣᱟᱜ ᱱᱚᱣᱟ ᱥᱟᱱᱛᱟᱞᱤ ᱴᱨᱮᱰᱤᱥᱚᱱᱟᱞ ᱥᱮ ᱢᱚᱰᱟᱨᱱ, ᱢᱟᱱᱮ ᱥᱟᱱᱛᱟᱞᱤ ᱯᱷᱤᱞᱢ ᱤᱱᱰᱟᱥᱴᱨᱤ ᱜᱮ ᱢᱮᱱ ᱪᱟᱞᱩᱜᱼᱟ, ᱚᱱᱟ ᱵᱚᱱ ᱞᱟᱦᱟ ᱨᱮᱱᱟᱜ ᱵᱚᱱ ᱠᱩᱨᱩᱢᱩᱴᱩᱭᱟ᱾ ᱵᱟᱥ, ᱤᱱᱟᱹᱜᱮ ᱱᱮᱦᱚᱨ᱾ ᱟᱨ ᱱᱮᱠᱥᱴ ᱢᱤᱴᱤᱝ ᱨᱮ ᱱᱤᱦᱟᱹᱛᱤ ᱵᱚᱱ ᱥᱮᱴᱮᱨᱚᱜ ᱢᱟ, ᱡᱟᱦᱟᱸᱭ ᱠᱚ ᱵᱟᱵᱚᱱ ᱥᱮᱴᱮᱨ ᱠᱟᱱᱟ᱾ ᱡᱚᱦᱟᱨ ᱜᱮ᱾ ᱟᱨ ᱠᱤᱪᱷᱩ?